ᱨᱮ, ᱛᱟᱺᱜᱤᱧ ᱢᱮ ᱥᱮ ᱫᱮ ᱵᱷᱟᱨᱚ, ᱛᱟᱺᱜᱤᱧ ᱢᱮ ᱥᱮ ᱫᱮ ᱨᱮ, ᱵᱷᱩᱣᱟᱹᱝ ᱫᱷᱟᱱᱛᱮ ᱡᱮ ᱵᱷᱟᱨᱚ ᱦᱩᱪᱟᱹᱫ ᱟᱠᱟᱱ ᱛᱤᱧ᱾ ᱛᱚᱲᱮ ᱥᱩᱛᱟᱹᱢ ᱵᱷᱟᱨᱚ ᱛᱚᱯᱟ ᱟᱠᱟᱱ ᱛᱤᱧ᱾ ᱦᱟᱭ ᱨᱮ, ᱦᱟᱭ ᱨᱮ, ᱦᱟᱭ᱾ ᱵᱷᱩᱣᱟᱹᱝ ᱫᱷᱟᱱᱛᱮ ᱡᱮ ᱵᱷᱟᱨᱚ ᱢᱟ ᱵᱮᱱᱟᱣ ᱞᱤᱫᱤᱧ ᱠᱷᱟᱱ, ᱛᱚᱲᱮ ᱥᱩᱛᱟᱹᱢ ᱵᱷᱟᱨᱚ ᱢᱟ ᱠᱷᱚᱸᱡᱟ ᱞᱤᱫᱤᱧ ᱠᱷᱟᱱ, ᱫᱤᱥᱚᱢ ᱫᱤᱥᱚᱢ ᱤᱧ ᱟᱥᱮᱱ ᱠᱮᱢᱟ, ᱦᱟᱭ, ᱦᱟᱭ᱾ ᱫᱤᱥᱚᱢ ᱫᱤᱥᱚᱢ ᱤᱧ ᱥᱟᱸᱜᱷᱟᱨ ᱠᱮᱢᱟ ᱨᱮ᱾ ᱟᱫᱚ ᱱᱚᱜᱼᱚᱭ ᱱᱚᱣᱟ ᱥᱮᱨᱮᱧ ᱨᱮ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱟᱥᱚᱜ ᱠᱟᱹᱱᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ᱾ ᱟᱨ ᱡᱟᱦᱟᱸ ᱞᱮᱠᱟ ᱱᱤᱛ ᱵᱚᱱ ᱵᱟᱲᱟᱭ ᱫᱟᱲᱮᱭᱟᱜ ᱠᱟᱱᱟ ᱡᱮ ᱫᱟᱸᱥᱟᱭ ᱪᱟᱸᱫᱚ ᱵᱚᱞᱚ ᱟᱠᱟᱱᱟ, ᱟᱨ ᱚᱱᱟ ᱞᱮᱠᱟ ᱛᱮᱜᱮ ᱫᱟᱸᱥᱟᱭ ᱤᱫᱤ ᱠᱟᱛᱮᱫ ᱵᱚᱱ ᱠᱟᱛᱷᱟᱜ ᱠᱟᱱᱟ᱾ ᱟᱨ ᱛᱮᱦᱮᱧ ᱟᱵᱚ ᱥᱟᱶᱛᱮ ᱱᱮᱣᱛᱟ ᱯᱮᱲᱟ ᱞᱮᱠᱟᱛᱮ ᱢᱮᱱᱟᱜ ᱠᱤᱱᱟ ᱢᱤᱫ ᱥᱟᱦᱤᱛᱭᱤᱠ, ᱡᱟᱦᱟᱸ ᱫᱚ ᱞᱚᱠᱠᱷᱚᱱ ᱪᱚᱱᱫᱚᱨ ᱥᱚᱨᱮᱱ ᱜᱚᱢᱠᱮ ᱛᱟᱹᱠᱤᱱ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱤᱱᱟ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱟᱨ ᱱᱟᱥᱮ ᱫᱷᱟᱨᱟ ᱡᱩᱫᱤ ᱩᱯᱨᱩᱢ ᱵᱤᱱ ᱮᱢ ᱠᱮᱭᱟ, ᱟᱹᱰᱤ ᱜᱮ ᱱᱟᱯᱟᱭ ᱠᱚᱜᱼᱟ᱾ ᱤᱧᱟᱹᱜ ᱩᱯᱨᱩᱢ ᱫᱚ ᱞᱟᱹᱭ ᱜᱟᱱᱚᱜᱼᱟ, ᱞᱚᱠᱠᱷᱚᱱ ᱪᱚᱱᱫᱨᱚ ᱥᱚᱨᱮᱱ, ᱟᱹᱛᱩ ᱫᱚ ᱦᱩᱜᱽᱞᱤ ᱡᱮᱞᱟ ᱠᱷᱚᱱᱫᱟᱱ ᱯᱟᱹᱱᱰᱩᱣᱟᱹ ᱵᱞᱚᱠ ᱨᱮ᱾ ᱟᱨ ᱤᱧᱟᱹᱜ ᱩᱯᱨᱩᱢ ᱫᱚ ᱚᱱᱚᱞᱤᱭᱟᱹ ᱠᱟᱹᱱᱟᱹᱧ ᱮᱵᱚᱝ ᱥᱟᱦᱤᱛᱛᱚ ᱮᱠᱟᱰᱮᱢᱤ, ᱢᱟᱱᱮ, ᱥᱤᱥᱩ ᱥᱟᱦᱤᱛᱛᱚ ᱯᱩᱨᱚᱥᱠᱟᱨ ᱤᱧ ᱧᱟᱢ ᱠᱟᱫᱟ 2019 ᱥᱟᱞ ᱨᱮ᱾ ᱟᱨ ᱱᱚᱣᱟ ᱛᱚᱯᱚᱞ ᱯᱚᱛᱨᱤᱠᱟ ᱦᱩᱜᱽᱞᱤ ᱡᱮᱞᱟ ᱥᱟᱱᱛᱟᱞᱤ ᱥᱟᱦᱤᱛᱛᱚ ᱠᱷᱚᱱ ᱩᱰᱩᱠ ᱠᱟᱱ ᱛᱟᱦᱮᱸ, ᱚᱱᱟ ᱨᱮᱱ ᱥᱚᱢᱯᱟᱫᱚᱠ ᱤᱧ ᱥᱟᱯᱲᱟᱣ ᱤᱧ ᱛᱟᱦᱮᱸ ᱠᱟᱱᱟ᱾ ᱟᱨ ᱱᱤᱭᱟᱹ ᱜᱮ ᱤᱧᱟᱹᱜ ᱫᱚ, ᱯᱩᱛᱷᱤ ᱠᱚᱧ ᱚᱞ ᱵᱟᱲᱟᱭᱟ᱾ ᱮᱠᱟᱞ᱾ ᱟᱭᱢᱟ ᱥᱟᱨᱦᱟᱣ ᱜᱚᱢᱠᱮ᱾ ᱱᱤᱛ ᱮᱱᱠᱷᱟᱱ ᱡᱟᱦᱟᱸ ᱞᱮᱠᱟ ᱫᱟᱸᱥᱟᱭ ᱪᱟᱸᱫᱚ ᱵᱚᱞᱚ ᱟᱠᱟᱱᱟ, ᱮᱱᱠᱷᱟᱱ ᱫᱟᱸᱥᱟᱭ ᱨᱮᱭᱟᱜ ᱠᱟᱹᱦᱱᱤ ᱫᱚ ᱪᱮᱫ ᱠᱟᱱᱟ? ᱫᱟᱸᱥᱟᱭ ᱱᱤᱛᱚᱜ ᱪᱮᱫ ᱠᱟᱱᱟ, ᱚᱱᱟ ᱟᱵᱚ ᱵᱟᱰᱟᱭ ᱞᱟᱹᱠᱛᱤ ᱠᱟᱱᱟ᱾ ᱫᱟᱸᱥᱟᱭ ᱪᱮᱫᱟᱜ ᱮᱦᱚᱵ ᱞᱮᱱᱟ? ᱞᱟᱹᱭ ᱞᱮᱠᱷᱟᱱ, ᱫᱟᱸᱥᱟᱭ ᱫᱚ ᱦᱩᱭᱩᱜ ᱠᱟᱱᱟ ᱟᱵᱚ ᱫᱩᱠ ᱨᱮᱱᱟᱜ ᱯᱚᱨᱚᱵᱽ, ᱫᱩᱠ ᱫᱷᱟᱥᱟᱣ ᱨᱮᱱᱟᱜ ᱯᱚᱨᱚᱵᱽ᱾ ᱢᱤᱫ ᱚᱠᱛᱚ ᱢᱟᱹᱱᱢᱤ ᱠᱚ ᱟᱹᱰᱤ ᱫᱩᱠ ᱠᱚ ᱧᱟᱢ ᱞᱮᱫᱟ ᱮᱵᱚᱝ ᱟᱠᱚᱣᱟᱜ ᱠᱟᱹᱢᱤ ᱠᱷᱟᱹᱛᱤᱨ ᱛᱮ ᱚᱱᱟ ᱞᱟᱹᱜᱤᱫ ᱛᱮ ᱴᱷᱟᱹᱠᱩᱨ ᱩᱱᱠᱩ ᱴᱷᱮᱱ ᱟᱹᱰᱤ ᱫᱩᱠ ᱮ ᱟᱲᱟᱜ ᱞᱮᱫᱟ᱾ ᱮᱵᱚᱝ ᱱᱚᱣᱟ ᱫᱩᱠ ᱛᱟᱞᱟᱨᱮ ᱱᱩᱠᱩ ᱡᱮᱢᱚᱱ ᱯᱩᱦᱩ ᱠᱚᱭ ᱟᱲᱟᱜ ᱞᱮᱫ ᱠᱚᱣᱟ, ᱱᱚᱰᱮᱱᱟᱜ ᱯᱷᱚᱥᱚᱞ ᱠᱚ, ᱵᱤᱨ ᱵᱩᱨᱩ ᱫᱟᱨᱮ ᱱᱟᱹᱲᱤ ᱠᱚ ᱡᱚᱢ ᱜᱟᱰᱨᱟ ᱞᱮᱫᱟ᱾ ᱟᱫᱚ ᱠᱟᱡᱮ ᱱᱩᱠᱩ ᱢᱟᱹᱱᱢᱤ ᱠᱚ ᱚᱱᱟ ᱯᱟᱯ ᱠᱷᱚᱱ ᱫᱩᱜ ᱞᱟᱹᱜᱤᱫ ᱛᱮ ᱩᱱᱤ ᱫᱤᱥᱟᱹ ᱦᱩᱫᱤᱥ ᱮ ᱮᱢᱟᱜ ᱛᱟᱦᱮᱸᱫ᱾ ᱚᱱᱟ ᱴᱷᱟᱹᱠᱨᱟᱹᱱ ᱢᱟᱱᱟᱣ ᱨᱮᱱᱟᱜ ᱠᱟᱛᱷᱟ ᱠᱟᱱ ᱛᱟᱵᱚᱱᱟ ᱟᱵᱚᱣᱟᱜ ᱫᱚ ᱫᱟᱸᱥᱟᱭ ᱮᱱᱮᱡ ᱥᱮᱨᱮᱧ ᱫᱚ, ᱢᱟᱱᱮ ᱫᱩᱠ ᱠᱷᱚᱱ ᱫᱩᱜᱚᱜ ᱨᱮᱱᱟᱜ, ᱯᱟᱨᱚᱢᱚᱜ ᱨᱮᱱᱟᱜ ᱰᱟᱦᱟᱨ ᱠᱟᱱ ᱛᱟᱵᱚᱱᱟ ᱫᱟᱸᱥᱟᱭ᱾ ᱫᱟᱜ ᱥᱟᱶᱟᱭ ᱠᱟᱛᱷᱟ ᱠᱚ ᱞᱟᱹᱭᱟ, ᱢᱮᱱᱠᱷᱟᱱ ᱫᱟᱜ ᱥᱟᱶᱟᱭ ᱫᱚ ᱫᱩᱠ ᱠᱟᱛᱷᱟ ᱠᱷᱚᱱ ᱜᱮ ᱫᱟᱸᱥᱟᱭ ᱠᱟᱛᱷᱟ ᱨᱮᱱᱟᱜ ᱡᱟᱱᱟᱢ ᱫᱚ ᱦᱩᱭ ᱠᱟᱱᱟ᱾ ᱟᱫᱚ ᱛᱤᱦᱤᱧ ᱚᱱᱟᱛᱮ ᱦᱟᱭ ᱦᱟᱭ ᱠᱟᱛᱷᱟ ᱡᱟᱦᱟᱸ ᱵᱚᱱ ᱞᱟᱹᱭᱟ, ᱱᱚᱣᱟ ᱦᱟᱭ ᱦᱟᱭ ᱠᱟᱛᱷᱟ ᱫᱚ ᱦᱩᱭᱩᱜ ᱠᱟᱱᱟ ᱫᱩᱠ ᱨᱮᱱᱟᱜ ᱜᱮ ᱵᱩᱞᱤ ᱠᱟᱱᱟ᱾ ᱟᱫᱚ ᱱᱚᱜᱼᱚ ᱠᱷᱚᱱ ᱜᱮ ᱟᱵᱚ ᱫᱩᱠ ᱫᱟᱥᱟ ᱠᱷᱚᱱ ᱜᱮ ᱱᱚᱣᱟ ᱫᱟᱸᱥᱟᱭ ᱯᱚᱨᱚᱵᱽ ᱡᱟᱱᱟᱢ ᱫᱚ ᱦᱩᱭ ᱠᱟᱱᱟ᱾ ᱟᱨ ᱜᱩᱨᱩ ᱠᱚ ᱱᱚᱣᱟ ᱴᱷᱟᱹᱠᱩᱨ ᱟᱨ ᱴᱷᱟᱹᱠᱨᱟᱹᱱᱟᱜ ᱠᱟᱛᱷᱟ ᱠᱚ ᱟᱥᱮᱱ ᱞᱮᱫᱟ᱾ ᱟᱫᱚ ᱱᱚᱣᱟ ᱠᱟᱛᱷᱟ ᱫᱚ ᱢᱟᱱᱮ ᱴᱷᱟᱹᱠᱨᱟᱹᱱ ᱴᱷᱟᱹᱠᱩᱨ ᱴᱷᱮᱱ ᱮ ᱞᱟᱹᱭᱫᱟ ᱡᱮ ᱱᱩᱠᱩ ᱢᱟᱹᱱᱢᱤ ᱵᱚᱱ ᱢᱮᱛᱟ ᱠᱚᱣᱟ, ᱱᱩᱠᱩ ᱢᱟᱹᱱᱢᱤ ᱵᱟᱹᱭᱛᱮ ᱟᱞᱟᱝᱟᱜ ᱜᱩᱱᱮᱨ ᱠᱟᱛᱷᱟ ᱠᱚ ᱟᱥᱮᱱᱟ᱾ ᱚᱱᱟᱛᱮ ᱟᱵᱚ ᱫᱚ ᱜᱩᱨᱩ ᱠᱚ ᱟᱛᱮ ᱱᱤᱛ ᱦᱚᱸ ᱩᱱᱠᱤᱱᱟᱜ ᱜᱩᱱᱮᱨ ᱠᱟᱛᱷᱟ ᱜᱮ ᱫᱤᱥᱚᱢ ᱛᱟᱞᱟ ᱨᱮᱵᱚᱱ ᱢᱟᱱᱮ ᱥᱟᱸᱜᱷᱟᱨ ᱮᱫᱟ᱾ ᱟᱨ ᱫᱤᱥᱚᱢ ᱛᱟᱞᱟᱨᱮ ᱩᱱᱠᱤᱱ ᱴᱷᱟᱹᱠᱩᱨ ᱟᱨ ᱴᱷᱟᱹᱠᱨᱟᱹᱱᱟᱜ ᱠᱟᱛᱷᱟ ᱜᱮᱵᱚᱱ ᱟᱥᱮᱱ ᱮᱫᱟ᱾ ᱟᱵᱚᱣᱟᱜ ᱥᱮᱨᱮᱧ ᱠᱚ ᱡᱩᱫᱤᱢ ᱯᱤᱪᱷᱟᱹᱭᱟ, ᱥᱮᱨᱮᱧ ᱛᱟᱞᱟ ᱨᱮᱜᱮ ᱚᱱᱟ ᱨᱮᱱᱟᱜ ᱩᱯᱨᱩᱢ ᱫᱚ ᱧᱟᱢᱚᱜᱼᱟ᱾ ᱠᱟᱡᱮᱭ ᱱᱚᱣᱟ ᱟᱹᱰᱤ ᱦᱚᱲ ᱟᱹᱰᱤ ᱨᱚᱠᱚᱢ ᱚᱠᱟ ᱨᱚᱠᱚᱢ ᱠᱚ ᱞᱟᱹᱭᱟ, ᱫᱤᱠᱩᱣᱟᱜ ᱯᱚᱨᱚᱵᱽ ᱩᱱᱠᱩ ᱞᱮᱠᱟᱛᱮ, ᱟᱵᱚᱣᱟᱜ ᱦᱟᱲᱟᱢ ᱠᱚᱣᱟᱜ ᱯᱚᱨᱚᱵᱽ ᱟᱵᱚ ᱞᱮᱠᱟᱛᱮ᱾ ᱦᱤᱱᱫᱩ ᱞᱮᱠᱟᱛᱮ ᱠᱚ ᱛᱟᱦᱮᱱᱟ, ᱛᱩᱲᱩᱠ ᱦᱤᱱᱫᱩ ᱞᱮᱠᱟᱛᱮ ᱠᱚ ᱛᱟᱦᱮᱱᱟ, ᱟᱠᱚᱣᱟᱜ ᱟᱠᱚ ᱞᱮᱠᱟᱛᱮ ᱠᱚ ᱥᱮᱵᱟᱭᱟ᱾ ᱟᱵᱚ ᱟᱵᱚᱣᱟᱜ ᱫᱷᱚᱨᱚᱢ ᱨᱮᱱᱟᱜ ᱢᱟᱱᱟᱣ ᱜᱩᱱᱟᱹᱣ, ᱟᱵᱚᱨᱮᱱ ᱴᱷᱟᱹᱠᱨᱟᱹᱱ ᱞᱮᱠᱟᱛᱮᱵᱚᱱ ᱢᱟᱱᱟᱣ ᱜᱩᱱᱟᱹᱣ ᱠᱚᱣᱟ, ᱟᱵᱚ ᱫᱚ ᱟᱵᱚ ᱞᱮᱠᱟ᱾ ᱩᱱᱠᱩ ᱥᱟᱶ ᱛᱩᱞᱩᱡ ᱠᱟᱛᱮ ᱟᱵᱚᱣᱟᱜ ᱫᱚ ᱫᱟᱸᱥᱟᱭ ᱨᱮᱱᱟᱜ ᱡᱟᱱᱟᱢ ᱫᱚ ᱵᱟᱝ ᱠᱟᱱᱟ᱾ ᱠᱟᱨᱚᱱ ᱟᱵᱚ ᱫᱚ ᱨᱮᱱᱟᱜ ᱱᱟᱜᱟᱢ ᱵᱚᱱ ᱯᱤᱪᱷᱟᱹᱭᱟ, ᱟᱵᱚ ᱫᱚ ᱵᱳᱭᱫᱤᱠ ᱡᱩᱜᱽ ᱨᱮᱱ ᱞᱟᱦᱟ ᱨᱮᱱ ᱦᱚᱲ ᱠᱟᱱᱟ ᱵᱚᱱ, ᱩᱱᱠᱩ ᱫᱚ ᱛᱟᱭᱱᱚᱢ ᱨᱮᱱ ᱦᱚᱲ ᱠᱟᱱᱟ ᱠᱚ᱾ ᱠᱷᱚᱱ ᱫᱚ ᱟᱵᱚ ᱫᱚ ᱩᱱᱟᱹᱜ ᱛᱤᱱᱟᱹᱜ ᱵᱚᱱ ᱦᱟᱛᱟᱣ ᱠᱟᱫᱟ, ᱡᱟᱹᱱᱤᱡ ᱟᱵᱚ ᱴᱷᱮᱱ ᱠᱷᱚᱱ ᱜᱮ ᱵᱮᱥᱤ ᱠᱚ ᱦᱟᱛᱟᱣ ᱠᱟᱫᱟ᱾ ᱟᱫᱚ ᱯᱟᱥᱟᱯᱟᱥᱤ ᱵᱟᱨᱭᱟ ᱡᱟᱹᱛᱤ ᱡᱩᱫᱤ ᱠᱚ ᱛᱟᱦᱮᱱᱟ, ᱮᱯᱮᱢ ᱪᱟᱯᱟᱞ ᱫᱚ ᱛᱟᱦᱮᱱ ᱜᱮᱭᱟ, ᱮᱵᱚᱝ ᱠᱤᱪᱷᱩ ᱠᱤᱪᱷᱩ ᱢᱤᱞ ᱫᱚ ᱧᱮᱞᱚᱜ ᱜᱮ ᱨᱮᱦᱚᱸ, ᱢᱮᱱᱠᱷᱟᱱ ᱩᱱᱠᱩ ᱫᱚ ᱟᱵᱚ ᱴᱷᱮᱱ ᱜᱮ ᱵᱮᱥᱤ ᱠᱚ ᱦᱟᱛᱟᱣ ᱠᱟᱫᱟ᱾ ᱟᱫᱚ ᱱᱚᱣᱟ ᱞᱮᱠᱟᱛᱮ ᱞᱟᱹᱭ ᱜᱟᱱᱚᱜᱼᱟ ᱡᱮ ᱫᱟᱸᱥᱟᱭ ᱫᱚ ᱟᱵᱚᱣᱟᱜ ᱫᱩᱠ ᱫᱷᱟᱥᱟᱣ ᱯᱚᱨᱚᱵᱽ ᱠᱟᱱ ᱛᱟᱵᱚᱱᱟ᱾ ᱟᱵᱚ ᱫᱚ ᱱᱚᱜᱼᱚ ᱱᱟ ᱠᱟᱛᱷᱟ ᱜᱮ ᱤᱧ ᱫᱩᱧ ᱞᱟᱹᱭᱫᱟ᱾ ᱚᱱᱟ ᱥᱟᱶᱛᱮ ᱜᱚᱝᱠᱮ, ᱮᱠᱟᱞ, ᱮᱠᱟᱞ ᱜᱚᱝᱠᱮ, ᱚᱱᱟ ᱥᱟᱶᱛᱮ ᱡᱟᱦᱟᱸ ᱞᱮᱠᱟ ᱢᱤᱫ ᱵᱟᱨ ᱯᱚᱛᱚᱵ ᱯᱩᱛᱷᱤ ᱨᱮ, ᱚᱱᱟ ᱥᱟᱶᱛᱮ ᱢᱤᱫ ᱵᱟᱨ ᱜᱚᱝᱠᱮ ᱠᱚᱴᱷᱮᱱ ᱟᱸᱡᱚᱢ ᱦᱩᱭᱱᱟ ᱡᱮ ᱫᱟᱸᱥᱟᱭ ᱫᱚ ᱥᱩᱠ ᱫᱟᱸᱥᱟᱭ ᱢᱮᱱᱛᱮ ᱦᱚᱸ ᱞᱟᱦᱟᱛᱮ ᱛᱟᱦᱮᱸ ᱠᱟᱱᱟ, ᱡᱟᱦᱟᱸ ᱫᱚ ᱥᱟᱹᱨᱤ ᱜᱮ ᱥᱟᱹᱨᱤ ᱜᱮ ᱱᱚᱝᱠᱟᱱᱟᱜ ᱢᱤᱫᱴᱟᱝ ᱥᱮᱨᱮᱧ ᱛᱟᱦᱮᱸᱫ ᱠᱚ᱾ ᱛᱟᱦᱚᱞᱮ ᱪᱮᱫ ᱞᱟᱦᱟ ᱛᱮᱦᱚᱸ ᱫᱟᱸᱥᱟᱭ ᱠᱚ ᱢᱟᱱᱟᱣ ᱛᱟᱦᱮᱸᱫ ᱟᱨ ᱚᱱᱟ ᱫᱚ ᱥᱩᱠ ᱫᱟᱸᱥᱟᱭ ᱠᱚ ᱢᱮᱛᱟᱜ ᱠᱟᱱ ᱛᱟᱦᱮᱸᱫ? ᱫᱟᱸᱥᱟᱭ᱾ ᱮᱠᱟᱞ᱾ ᱢᱟᱹᱱᱢᱤ ᱡᱚᱠᱷᱚᱱ ᱫᱩᱠ ᱨᱮᱠᱚ ᱧᱩᱨᱩᱜᱼᱟ, ᱫᱩᱠ ᱠᱷᱚᱱ ᱠᱚ ᱯᱟᱨᱚᱢ ᱞᱮᱱᱠᱷᱟᱱ, ᱛᱚᱵᱮ ᱟᱹᱱᱤᱡ ᱚᱱᱟ ᱫᱩᱠ ᱯᱟᱨᱚᱢ ᱠᱟᱛᱮ ᱜᱮ ᱨᱟᱹᱥᱠᱟᱹ ᱫᱚ ᱦᱤᱡᱩᱜᱼᱟ, ᱫᱩᱠ ᱥᱩᱠ ᱫᱚ ᱦᱤᱡᱩᱜᱼᱟ᱾ ᱠᱤᱱᱛᱩ ᱫᱩᱠ ᱨᱮᱱᱟᱜ ᱫᱚᱨᱭᱟ ᱨᱮ ᱡᱩᱫᱤ ᱟᱢ ᱧᱩᱨᱦᱟᱹᱜᱼᱟ, ᱚᱸᱰᱮ ᱠᱷᱚᱱ ᱟᱢ ᱵᱟᱢ ᱯᱚᱨᱤᱛᱨᱟᱱ ᱠᱷᱟᱱ ᱟᱢ ᱫᱚ ᱪᱤᱠᱟᱹᱛᱮ ᱫᱩᱠ ᱫᱚᱨᱭᱟ ᱫᱚᱢ ᱯᱟᱨᱚᱢᱟ? ᱟᱫᱚ ᱱᱚᱣᱟ ᱪᱤᱠᱟᱹᱛᱮ ᱟᱢᱟᱜ ᱚᱱᱛᱚᱨ ᱨᱮᱱᱟᱜ ᱫᱩᱠ ᱫᱚᱢ ᱫᱷᱟᱥᱟᱣ ᱛᱟᱢᱟ? ᱟᱫᱚ ᱱᱚᱣᱟ ᱫᱩᱠ, ᱫᱟᱸᱥᱟᱭ ᱦᱩᱭᱩᱜ ᱠᱟᱱᱟ ᱫᱩᱠ ᱫᱷᱟᱥᱟᱣ ᱠᱟᱛᱷᱟ᱾ ᱟᱵᱚ ᱫᱚ ᱟᱵᱚᱣᱟᱜ ᱡᱟᱦᱟᱸ ᱯᱟᱹᱦᱤᱞ ᱠᱚ ᱵᱟᱹᱲᱤᱡ ᱠᱚ ᱠᱟᱹᱢᱤ ᱞᱮᱫᱟ, ᱟᱫᱚ ᱚᱱᱟ ᱵᱟᱹᱲᱤᱡ ᱠᱟᱹᱢᱤ ᱠᱷᱟᱹᱛᱤᱨ ᱛᱮ ᱱᱩᱠᱩ ᱚᱱᱟ ᱢᱟᱱᱮ ᱫᱩᱠ ᱮ ᱮᱢᱟᱫ ᱠᱚ ᱛᱟᱦᱮᱸᱫ, ᱡᱟᱞᱟᱭ ᱜᱤᱰᱤᱭᱟᱫ ᱠᱚ ᱛᱟᱦᱮᱸᱫ ᱴᱷᱟᱹᱠᱩᱨ᱾ ᱟᱫᱚ ᱚᱱᱮ ᱚᱱᱟ ᱡᱟᱞᱟ ᱠᱷᱚᱱ, ᱚᱱᱟ ᱫᱩᱠ ᱠᱷᱚᱱ ᱫᱩᱜᱚᱜᱚᱜ ᱨᱮᱱᱟᱜ, ᱚᱱᱟ ᱫᱩᱠ ᱫᱷᱟᱥᱟᱣ ᱨᱮᱱᱟᱜ ᱯᱚᱨᱚᱵᱽ ᱠᱟᱱᱟ ᱱᱚᱣᱟ ᱫᱟᱸᱥᱟᱭ ᱫᱚ᱾ ᱟᱨ ᱜᱩᱨᱩ ᱵᱮᱜᱚᱨ ᱟᱢ ᱫᱚ ᱚᱠᱚᱭ ᱟᱹᱠᱤᱞ ᱫᱤᱥᱟᱹᱭ ᱮᱢᱟᱢᱟ? ᱚᱱᱟ ᱫᱩᱠ ᱠᱷᱚᱱ ᱯᱟᱨᱚᱢᱚᱜ ᱰᱟᱦᱟᱨ ᱫᱚ ᱜᱩᱨᱩ ᱫᱚ ᱢᱤᱫᱴᱟᱝ ᱜᱮᱭᱟᱱᱟᱱ ᱦᱚᱲ ᱠᱟᱱᱟ᱾ ᱟᱫᱚ ᱜᱩᱨᱩ ᱫᱚ ᱟᱵᱚᱨᱮᱱ ᱫᱚ ᱞᱟᱹᱭ ᱜᱟᱱᱚᱜᱼᱟ ᱚᱡᱷᱟ ᱜᱩᱨᱩ ᱦᱚᱸ, ᱚᱱᱟ ᱦᱚᱲᱢᱚ ᱵᱷᱟᱹᱜᱤ ᱛᱟᱦᱮᱱ ᱞᱟᱹᱜᱤᱫ ᱛᱮ ᱨᱟᱱ ᱢᱩᱨᱜᱟᱹᱱ ᱨᱮᱱ ᱦᱚᱸ ᱜᱩᱨᱩ ᱠᱟᱱᱟ ᱠᱚ᱾ ᱟᱨ ᱢᱚᱱᱮ ᱡᱤᱣᱤ ᱢᱤᱫᱴᱟᱝ ᱫᱷᱚᱨᱚᱢ ᱨᱮ ᱫᱚᱦᱚᱭ ᱞᱟᱹᱜᱤᱫ ᱛᱮ ᱴᱷᱟᱹᱠᱩᱨ ᱴᱷᱟᱹᱠᱨᱟᱹᱱ ᱢᱟᱱᱟᱣ ᱞᱟᱹᱜᱤᱫ ᱛᱮ ᱚᱸᱰᱮ ᱦᱚᱸ ᱜᱩᱨᱩ ᱠᱚᱣᱟᱜ ᱫᱤᱥ ᱦᱩᱫᱤᱥ ᱛᱮ ᱟᱵᱚᱣᱟᱜ ᱥᱟᱱᱛᱟᱲ ᱥᱚᱢᱟᱡᱽ ᱪᱟᱞᱟᱜᱼᱟ, ᱪᱟᱞᱟᱜ ᱠᱟᱱᱟ᱾ ᱟᱫᱚ ᱱᱤᱛ ᱚᱠᱚᱭ ᱚᱠᱟ ᱞᱮᱠᱟ ᱠᱚ ᱢᱟᱱᱮᱭᱟᱜᱼᱟ, ᱚᱱᱟ ᱫᱚ ᱡᱚᱛᱚ ᱦᱚᱲᱟᱜ ᱵᱷᱟᱵᱽ ᱟᱨ ᱵᱷᱟᱵᱽᱱᱟ, ᱡᱚᱛᱚ ᱦᱚᱲᱟᱜ ᱵᱤᱪᱟᱹᱨ ᱟᱨ ᱪᱤᱱᱛᱟᱹ ᱫᱚ ᱡᱩᱫᱟᱹ ᱜᱮᱭᱟ᱾ ᱢᱮᱱᱠᱷᱟᱱ ᱱᱚᱜᱼᱚ ᱱᱚᱣᱟ ᱡᱟᱦᱟᱸ ᱛᱤᱱᱟᱹᱜ ᱱᱚᱣᱟ ᱥᱮᱨᱮᱧ ᱠᱚ ᱛᱟᱞᱟᱨᱮ ᱧᱮᱞ ᱧᱟᱢᱚᱜᱼᱟ, ᱥᱮᱨᱮᱧ ᱠᱚ ᱛᱟᱞᱟᱨᱮ ᱠᱤᱱᱛᱩ ᱫᱟᱸᱥᱟᱭ ᱨᱮᱱᱟᱜ ᱪᱤᱠᱟᱹᱛᱮ ᱫᱩᱠ ᱯᱟᱨᱚᱢᱚᱜᱼᱟ, ᱪᱤᱠᱟᱹᱛᱮ ᱫᱩᱠ ᱵᱚᱱ ᱞᱮᱵᱮᱫ ᱞᱚᱴᱚᱢᱟ, ᱜᱩᱨᱩ ᱠᱚ ᱟᱨ ᱪᱮᱞᱟ ᱠᱚ ᱛᱟᱞᱟᱛᱮ ᱟᱹᱠᱤᱞ ᱜᱮᱭᱟᱱ ᱨᱮᱱᱟᱜ ᱠᱟᱛᱷᱟ ᱮᱯᱮᱢ ᱪᱟᱯᱟᱞ, ᱟᱨ ᱱᱚᱣᱟ ᱞᱮᱠᱟᱛᱮ ᱴᱷᱟᱹᱠᱩᱨ ᱴᱷᱟᱹᱠᱨᱟᱹᱱ ᱠᱚ ᱢᱟᱱᱟᱣ ᱞᱮᱫ ᱠᱚᱣᱟ᱾ ᱴᱷᱟᱹᱠᱨᱟᱹᱱᱟᱜ ᱥᱟᱡᱽ ᱟᱨ ᱴᱷᱟᱹᱠᱩᱨᱟᱜ ᱫᱟᱹᱲᱦᱤ, ᱢᱟᱱᱮ ᱴᱷᱟᱹᱠᱩᱨᱟᱜ ᱥᱟᱯᱟᱵ, ᱢᱟᱨᱟᱜ ᱯᱤᱧᱪᱟᱹᱨ ᱠᱚᱞᱜᱟ ᱦᱚᱨᱚᱜ ᱠᱟᱛᱮ ᱟᱨ ᱥᱟᱹᱲᱤ ᱜᱮ ᱫᱷᱩᱛᱤ ᱛᱮ ᱟᱨ ᱫᱟᱸᱥᱟᱭ ᱫᱟᱬᱟ ᱨᱮ ᱢᱤᱫᱴᱟᱝ ᱴᱷᱟᱹᱠᱨᱟᱹᱱ ᱫᱚᱠᱚ ᱵᱮᱱᱟᱣ ᱮᱭᱟ᱾ ᱟᱫᱚ ᱱᱚᱣᱟ ᱴᱷᱟᱹᱠᱩᱨ ᱟᱨ ᱴᱷᱟᱹᱠᱨᱟᱹᱱᱟᱜ ᱜᱩᱱᱮᱨ ᱠᱟᱛᱷᱟ ᱟᱥᱮᱱ ᱜᱮ ᱥᱟᱸᱜᱷᱟᱨ ᱜᱮ ᱫᱤᱥᱚᱢ ᱛᱟᱞᱟᱨᱮ ᱫᱟᱸᱥᱟᱭ ᱨᱮᱱᱟᱜ ᱢᱩᱞ ᱠᱟᱛᱷᱟ ᱫᱚ ᱠᱟᱱᱟ᱾ ᱟᱫᱚ ᱚᱱᱟ ᱞᱮᱠᱟᱛᱮ ᱟᱵᱚ ᱢᱤᱫᱴᱟᱝ ᱥᱮᱨᱮᱧ ᱵᱚᱱ ᱟᱸᱡᱚᱢ ᱞᱮᱠᱷᱟᱱ ᱢᱚᱱᱮ ᱠᱚ ᱱᱚᱣᱟ ᱠᱷᱚᱱ ᱵᱟᱰᱟᱭᱚᱜᱼᱟ᱾ ᱚᱱᱟ ᱥᱮᱨᱮᱧ ᱠᱟᱹᱴᱤᱡ ᱤᱧ ᱞᱟᱹᱭᱟᱜ ᱜᱮ᱾ ᱮᱠᱟᱞ ᱜᱚᱢᱠᱮ᱾ ᱦᱟᱭ ᱨᱮ, ᱮ ᱦᱟᱭ ᱨᱮ, ᱛᱟᱺᱜᱤᱧ ᱢᱮᱥᱮ ᱫᱮ ᱵᱷᱟᱨᱚ, ᱛᱟᱺᱜᱤᱧ ᱢᱮᱥᱮ ᱫᱮ ᱨᱮ, ᱵᱷᱩᱣᱟᱹᱝ ᱫᱷᱟᱱᱛᱮ ᱡᱮ ᱵᱷᱟᱨᱚ, ᱦᱩᱪᱟᱹᱫ ᱟᱠᱟᱱ ᱛᱤ ᱛᱚᱲᱮ ᱥᱩᱛᱟᱹᱢ ᱵᱷᱟᱨᱚ ᱛᱚᱯᱟ ᱟᱠᱟᱱ ᱛᱤ᱾ ᱤᱧ ᱦᱟᱭ ᱨᱮ, ᱦᱟᱭ ᱨᱮ, ᱦᱟᱭ᱾ ᱵᱷᱩᱣᱟᱹᱝ ᱫᱷᱟᱱᱛᱮ ᱡᱮ ᱵᱷᱟᱨᱚ ᱢᱟ ᱵᱮᱱᱟᱣ ᱞᱤᱫᱤᱧ ᱠᱟᱱ᱾ ᱛᱚᱲᱮ ᱥᱩᱛᱟᱹᱢ ᱵᱷᱟᱨᱚ ᱢᱟ ᱠᱷᱚᱸᱡᱟ ᱞᱤᱫᱤᱧ ᱠᱟᱱ᱾ ᱫᱤᱥᱚᱢ ᱫᱤᱥᱚᱢ ᱤᱧ ᱟᱥᱮᱱ ᱠᱮᱢᱟ ᱦᱟᱭ ᱦᱟᱭ᱾ ᱫᱤᱥᱚᱢ ᱫᱤᱥᱚᱢ ᱤᱧ ᱥᱟᱸᱜᱷᱟᱨ ᱠᱮᱢᱟ ᱨᱮ᱾ ᱟᱫᱚ ᱱᱚᱜᱼᱚᱭ ᱱᱚᱣᱟ ᱥᱮᱨᱮᱧ ᱨᱮ, ᱱᱚᱣᱟ ᱫᱚ ᱦᱩᱭᱩᱜ ᱠᱟᱱᱟ, ᱟᱵᱚ ᱫᱚ ᱵᱷᱩᱣᱟᱹᱝ ᱫᱚᱠᱚ ᱢᱮᱛᱟᱜ ᱠᱟᱱᱟ, ᱱᱚᱣᱟ ᱦᱚᱲᱢᱚ ᱜᱮ ᱦᱩᱭᱩᱜ ᱠᱟᱱᱟ ᱵᱷᱩᱣᱟᱹᱝ᱾ ᱟᱨ ᱱᱚᱜᱼᱚ ᱱᱟ, ᱢᱟᱱᱮ ᱵᱷᱩᱣᱟᱹᱝ ᱰᱟᱱᱴᱤᱡ ᱫᱚ ᱡᱟᱦᱟᱸ ᱵᱤᱥᱤ ᱡᱟᱝ, ᱥᱩᱥᱚᱢᱱᱟ ᱠᱟᱱᱰᱚ, ᱱᱚᱣᱟ ᱜᱮᱠᱚ ᱢᱮᱛᱟᱜ ᱠᱟᱱᱟ, ᱢᱟᱱᱮ ᱵᱷᱩᱣᱟᱹᱝ ᱰᱟᱱᱴᱤᱡ᱾ ᱟᱨ ᱡᱟᱦᱟᱸ ᱟᱵᱚᱣᱟᱜ ᱥᱩᱥᱚᱢᱱᱟ ᱱᱟᱹᱲᱤ ᱥᱮ ᱱᱟᱹᱴᱠᱟᱹ, ᱱᱚᱣᱟ ᱜᱮᱠᱚ ᱢᱮᱛᱟᱜ ᱠᱟᱱᱟ ᱛᱚᱲᱮ ᱥᱩᱛᱟᱹᱢ᱾ ᱟᱫᱚ ᱱᱚᱜᱼᱚ ᱱᱟ ᱡᱚᱠᱷᱚᱱ ᱢᱤᱫ ᱦᱚᱲᱮ ᱜᱩᱨ ᱮᱱᱟ, ᱵᱷᱩᱣᱟᱹᱝ ᱰᱟᱱᱴᱤᱡ ᱦᱚᱸ ᱨᱟᱹᱯᱩᱫ ᱮᱱᱟ, ᱛᱚᱲᱮ ᱥᱩᱛᱟᱹᱢ ᱦᱚᱸ ᱛᱮᱯᱟᱜ ᱮᱱ ᱛᱟᱭᱟ᱾ ᱩᱱ ᱥᱚᱢᱚᱭ ᱟᱫᱚ ᱩᱱᱤ ᱵᱷᱟᱭᱨᱚ, ᱵᱷᱟᱭᱨᱚ ᱢᱟᱱᱮ ᱦᱩᱭᱩᱜ ᱠᱟᱱᱟ ᱢᱟᱨᱟᱝ ᱵᱩᱨᱩᱣᱟᱜ ᱜᱮ ᱟᱨ ᱢᱤᱫ ᱧᱩᱛᱩᱢ᱾ ᱟᱫᱚ ᱩᱱᱤ ᱴᱷᱮᱱᱮ ᱢᱮᱱ ᱮᱫᱟ, ᱮ ᱜᱚᱸᱥᱟᱭ, ᱡᱩᱫᱤ ᱟᱢ ᱱᱚᱣᱟ ᱡᱩᱫᱤᱢ ᱵᱮᱱᱟᱣ ᱨᱩᱣᱟᱹᱲ ᱛᱤᱧ ᱠᱷᱟᱱ, ᱟᱨ ᱱᱚᱣᱟ ᱤᱧᱟᱹᱜ ᱟᱢᱟᱜ ᱡᱤᱣᱤ ᱱᱟᱹᱲᱤ, ᱚᱱᱟ ᱡᱩᱫᱤ ᱟᱢ ᱟᱨᱚᱢ ᱛᱚᱸᱜᱮᱭᱟᱛᱤᱧ ᱠᱷᱟᱱ, ᱦᱮᱸ, ᱛᱟᱦᱞᱮ ᱱᱤᱭᱟᱹ ᱵᱟᱨ ᱫᱚ ᱜᱚᱸᱥᱟᱭ, ᱟᱢᱟᱜ ᱠᱟᱛᱷᱟ ᱫᱤᱥᱚᱢ ᱫᱤᱥᱚᱢ ᱤᱧ ᱟᱥᱮᱱ ᱠᱮᱛᱟᱢᱟ, ᱫᱤᱥᱚᱢ ᱫᱤᱥᱚᱢ ᱟᱢᱟᱜ ᱜᱩᱱᱮᱨ ᱠᱟᱛᱷᱟ ᱞᱟᱹᱭ ᱠᱟᱛᱮ ᱤᱧ ᱥᱟᱸᱜᱷᱟᱨ ᱟᱹᱪᱩᱨ ᱠᱮᱭᱟ᱾ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱢᱩᱞ ᱠᱟᱛᱷᱟ ᱫᱚ᱾ ᱦᱮᱞᱳ, ᱦᱮᱞᱳ᱾ ᱮᱠᱟᱞ, ᱮᱠᱟᱞ ᱜᱚᱝᱠᱮ, ᱟᱸᱡᱚᱢᱚᱜ ᱠᱟᱱᱟ᱾ ᱦᱮᱸ, ᱦᱮᱸ, ᱟᱸᱡᱚᱢᱚᱜ ᱠᱟᱱᱟ᱾ ᱦᱮᱸ, ᱟᱫᱚ ᱱᱚᱣᱟ ᱜᱮ ᱦᱩᱭᱩᱜ ᱠᱟᱱᱟ ᱱᱚᱣᱟ ᱨᱮᱱᱟᱜ ᱢᱩᱞ ᱠᱟᱛᱷᱟ᱾ ᱟᱫᱚ ᱱᱚᱣᱟ ᱞᱮᱠᱟᱛᱮ ᱱᱚᱜᱼᱚᱭ ᱱᱚᱣᱟ ᱵᱷᱩᱣᱟᱹᱝ ᱠᱟᱛᱷᱟ ᱫᱚ ᱟᱵᱚᱣᱟᱜ ᱱᱚᱜᱼᱚ ᱱᱟ ᱫᱚ ᱦᱚᱲᱢᱚ ᱠᱟᱛᱷᱟ ᱠᱟᱱᱟ, ᱱᱚᱣᱟ ᱫᱚ ᱟᱯᱟᱞᱦᱮᱫ ᱠᱟᱛᱷᱟ ᱠᱟᱱᱟ᱾ ᱦᱮᱸ᱾ ᱟᱫᱚ ᱱᱚᱣᱟ ᱞᱮᱠᱟᱛᱮ ᱟᱵᱚ ᱟᱨᱦᱚᱸ ᱡᱩᱫᱤ ᱵᱚᱱ ᱧᱮᱞᱟ ᱱᱚᱣᱟ ᱥᱮᱨᱮᱧ, ᱟᱫᱚ ᱱᱚᱣᱟ ᱡᱮᱢᱚᱱ ᱟᱨ ᱢᱤᱫᱴᱟᱝ ᱥᱮᱨᱮᱧ ᱤᱧ ᱞᱟᱹᱭᱟ᱾ ᱦᱟᱭ ᱨᱮ ᱮ ᱦᱟᱭ ᱨᱮ ᱮ ᱦᱟᱭ, ᱦᱚᱭ ᱫᱚ ᱦᱚᱭ ᱞᱩᱜᱩ ᱵᱩᱨᱩ ᱦᱚᱭ, ᱦᱚᱭ ᱫᱚ ᱦᱚᱭ ᱨᱮ ᱦᱚᱭ, ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ, ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ᱾ ᱦᱟᱭ ᱨᱮ, ᱦᱟᱭ ᱨᱮ, ᱦᱟᱭ᱾ ᱞᱩᱜᱩ ᱵᱩᱨᱩ ᱨᱮᱫᱚ ᱵᱚᱸᱜᱟ ᱠᱩᱲᱤ ᱠᱤᱱ, ᱜᱷᱟᱱᱴᱟ ᱵᱟᱲᱮ ᱨᱮᱫᱚ ᱵᱚᱸᱜᱟ ᱠᱩᱲᱤ ᱠᱤᱱ ᱛᱚᱲᱮ ᱥᱩᱛᱟᱹᱢ ᱛᱮᱠᱤᱱ ᱟᱬᱜᱚ ᱨᱟᱠᱟᱵᱟ᱾ ᱵᱟᱨᱪᱷᱤ ᱦᱟᱯᱟᱛᱮ ᱴᱩᱰᱟᱹᱝ ᱵᱟᱲᱟᱭᱟ᱾ ᱟᱫᱚ ᱱᱚᱣᱟ ᱨᱮᱱᱟᱜ ᱥᱮᱨᱮᱧ ᱨᱮᱱᱟᱜ ᱵᱷᱮᱫ ᱠᱟᱛᱷᱟ ᱫᱚ ᱦᱩᱭᱩᱜ ᱠᱟᱱᱟ, ᱦᱚᱲᱢᱚ ᱵᱷᱤᱛᱤᱨ ᱨᱮ ᱢᱮᱱᱟᱜ ᱞᱩᱜᱩᱫ ᱞᱩᱜᱩᱫ ᱵᱚᱨᱚ ᱜᱮ ᱞᱩᱜᱩ ᱵᱩᱨᱩ ᱫᱚ᱾ ᱢᱩ ᱦᱚᱨᱛᱮ ᱦᱤᱸᱥᱤᱫ ᱦᱤᱸᱥᱤᱫ ᱦᱚᱭ ᱫᱚ ᱚᱰᱚᱠ ᱵᱚᱞᱚᱱᱟ, ᱚᱱᱟ ᱜᱮᱠᱚ ᱢᱮᱛᱟᱜ ᱠᱟᱱᱟ ᱞᱩᱜᱩ ᱵᱩᱨᱩ ᱦᱚᱭ ᱫᱚ ᱦᱤᱸᱥᱤᱫᱮ ᱦᱤᱸᱥᱤᱫᱮ᱾ ᱥᱮᱨᱢᱟ ᱪᱮᱛᱟᱱ ᱨᱮ ᱜᱩᱨᱞᱟᱹ ᱟᱛᱮᱫ ᱜᱷᱟᱱᱴᱟ ᱟᱹᱪᱩᱨ ᱵᱟᱲᱟᱭ ᱠᱟᱱ ᱦᱚᱭ ᱜᱮᱠᱚ ᱢᱮᱛᱟᱜ ᱠᱟᱱᱟ ᱜᱷᱟᱱᱴᱟ ᱵᱟᱲᱮ ᱦᱚᱭ ᱫᱚ ᱦᱟᱞᱟᱭᱮ ᱦᱟᱞᱟᱭᱮ᱾ ᱱᱚᱣᱟ ᱦᱚᱲᱢᱚ ᱨᱮ ᱢᱮᱱᱟᱜ ᱵᱤᱥᱤ ᱡᱟᱝ ᱥᱮ ᱥᱩᱥᱚᱱ ᱨᱮᱱᱟᱜ ᱠᱟᱱᱰᱚ ᱜᱮ ᱵᱟᱹᱨᱪᱷᱤ ᱦᱟᱯᱟ ᱫᱚ᱾ ᱛᱚᱸᱰᱮ ᱥᱩᱛᱟᱹᱢ ᱛᱮ, ᱢᱮᱱᱫᱚ ᱥᱩᱥᱚᱱ ᱨᱮᱱᱟᱜ ᱱᱟᱹᱲᱤ ᱛᱮ ᱡᱤᱣᱤ ᱨᱤᱱᱤᱡ ᱵᱚᱸᱜᱟ ᱟᱬᱜᱚ ᱨᱟᱠᱟᱵ ᱟᱭ, ᱴᱩᱰᱟᱹᱝ ᱵᱟᱲᱟᱭᱟᱭ᱾ ᱱᱚᱜᱼᱚ ᱱᱟ ᱜᱮ ᱦᱩᱭᱩᱜ ᱠᱟᱱᱟ, ᱢᱟᱱᱮ ᱪᱮᱫ ᱤᱧ ᱢᱮᱱᱟ, ᱫᱟᱸᱥᱟᱭ ᱨᱮᱱᱟᱜ ᱠᱟᱛᱷᱟ ᱠᱚ᱾ ᱟᱫᱚ ᱱᱚᱝᱠᱟᱱᱟᱜ ᱟᱵᱚ ᱡᱩᱫᱤ ᱵᱚᱱ ᱧᱮᱞᱟ, ᱱᱚᱝᱠᱟᱱ ᱥᱮᱨᱮᱧ, ᱟᱵᱚ ᱫᱚ ᱡᱤᱣᱤ ᱡᱤᱵᱚᱱ ᱨᱮ ᱥᱮᱨᱮᱧ ᱠᱟᱱ ᱛᱟᱵᱚᱱᱟ᱾ ᱱᱚᱣᱟ ᱫᱟᱸᱥᱟᱭ ᱨᱮᱱᱟᱜ ᱠᱟᱛᱷᱟ, ᱫᱩᱠ ᱫᱚ ᱚᱠᱚᱭᱟᱜ? ᱢᱟᱹᱱᱢᱤᱭᱟᱜ ᱚᱱᱛᱚᱨ ᱨᱮᱜᱮ ᱦᱤᱡᱩᱜᱼᱟ, ᱢᱟᱹᱱᱢᱤᱭᱟᱜ ᱡᱤᱵᱚᱱ ᱨᱮᱜᱮ ᱦᱤᱡᱩᱜᱼᱟ᱾ ᱟᱨ ᱢᱟᱹᱱᱢᱤ ᱜᱮ ᱜᱩᱨᱩ ᱨᱩᱯ ᱛᱮ ᱟᱬᱜᱚ ᱠᱟᱛᱮ, ᱢᱟᱹᱱᱢᱤ ᱜᱮ ᱚᱱᱟ ᱫᱩᱠ ᱠᱷᱚᱱ ᱯᱚᱨᱤᱛᱨᱟᱱ ᱨᱮᱱᱟᱜ ᱰᱟᱦᱟᱨ, ᱫᱩᱠ ᱠᱷᱚᱱ ᱫᱩᱜᱩᱜ ᱨᱮᱱᱟᱜ ᱰᱟᱦᱟᱨ, ᱦᱮᱸ, ᱱᱩᱠᱩ ᱠᱚ ᱞᱟᱹᱭ ᱟᱠᱚᱣᱟ᱾ ᱟᱵᱚᱨᱮᱱ ᱵᱚᱸᱜᱟ ᱵᱩᱨᱩ ᱦᱚᱸ ᱥᱟᱫᱚᱢ ᱪᱟᱛᱚᱢ ᱛᱮ ᱦᱮᱡ ᱠᱟᱛᱮ ᱟᱵᱚᱣᱟᱜ ᱪᱤᱠᱟᱹᱛᱮᱵᱚᱱ ᱛᱚᱨᱟᱜᱼᱟ, ᱪᱤᱠᱟᱹᱛᱮᱵᱚᱱ ᱫᱩᱠ ᱫᱟᱸᱫᱷᱮᱨ ᱠᱷᱚᱱ ᱵᱚᱱ ᱨᱟᱠᱟᱵᱚᱜᱼᱟ, ᱚᱱᱟ ᱠᱚᱠᱚ ᱞᱟᱹᱭ ᱦᱚᱴᱚ ᱠᱟᱛᱮ ᱟᱨ ᱚᱱᱠᱟ ᱞᱮᱠᱟ ᱵᱚᱱ ᱠᱟᱹᱢᱤᱭᱟ᱾ ᱟᱵᱚᱣᱟᱜ ᱥᱚᱢᱟᱡᱽ ᱨᱮᱱᱟᱜ ᱡᱷᱚᱛᱚ ᱠᱟᱹᱢᱤ ᱦᱚᱨᱟ ᱜᱮ ᱟᱵᱚ ᱫᱚ ᱵᱚᱸᱜᱟ ᱵᱩᱨᱩ ᱢᱟᱱᱟᱣ ᱨᱮᱱᱟᱜ, ᱫᱷᱚᱨᱚᱢ ᱢᱟᱱᱟᱣ ᱨᱮᱱᱟᱜ ᱠᱟᱹᱢᱤ ᱠᱟᱱ ᱛᱟᱵᱚᱱᱟ᱾ ᱛᱮᱦᱮᱧ ᱡᱩᱫᱤ ᱟᱵᱚᱣᱟᱜ, ᱢᱟᱱᱮ ᱟᱵᱚ ᱥᱟᱱᱛᱟᱲ ᱡᱟᱹᱛᱤᱭᱟᱜ ᱩᱯᱨᱩᱢ ᱫᱚ ᱟᱢ ᱫᱚ ᱡᱩᱫᱤᱢ ᱧᱮᱞᱟ ᱡᱮ ᱢᱤᱫᱴᱟᱝ ᱟᱹᱛᱩᱢ ᱵᱚᱞᱚᱱᱟ, ᱟᱢ ᱫᱚ ᱠᱩᱞᱦᱤ ᱢᱩᱪᱟᱹᱫ ᱨᱮᱜᱮ ᱡᱟᱦᱮᱨᱮᱢ ᱧᱮᱞ ᱧᱟᱢᱟ, ᱛᱟᱞᱟ ᱠᱩᱞᱦᱤ ᱨᱮᱜᱮ ᱢᱟᱹᱡᱷᱤ ᱛᱷᱟᱱᱮᱢ ᱧᱮᱞ ᱧᱟᱢᱟ᱾ ᱡᱟᱦᱮᱨᱮᱢ ᱧᱮᱞ ᱧᱟᱢ ᱞᱮᱠᱷᱟᱱ ᱜᱮ ᱟᱢ ᱫᱚ ᱵᱟᱰᱟᱭ ᱢᱮ ᱡᱮ ᱱᱚᱣᱟ ᱫᱚ ᱥᱟᱱᱛᱟᱲ ᱟᱹᱛᱩ ᱠᱟᱱᱟ᱾ ᱥᱟᱱᱛᱟᱲ ᱟᱹᱛᱩ ᱠᱟᱱᱟ, ᱡᱟᱦᱮᱨ ᱢᱟᱱᱮ ᱜᱮ ᱥᱟᱹᱨᱤ ᱫᱷᱚᱨᱚᱢ᱾ ᱱᱚᱜᱼᱚ ᱱᱟ ᱟᱹᱰᱤ ᱦᱚᱲ ᱵᱟᱵᱚᱱ ᱵᱩᱡᱷᱟᱹᱣᱟ᱾ ᱢᱤᱫᱴᱟᱝ ᱜᱤᱨᱡᱟᱹ ᱡᱩᱫᱤ ᱟᱹᱛᱩ ᱨᱮ ᱛᱟᱦᱮᱱᱟ, ᱚᱱᱟ ᱫᱚ ᱪᱮᱫ ᱵᱚᱱ ᱢᱮᱱᱟ? ᱠᱷᱨᱤᱥᱴᱟᱱ ᱠᱚᱣᱟᱜ ᱢᱟᱱᱮ ᱯᱩᱡᱟ ᱨᱮᱱᱟᱜ ᱥᱮ ᱤᱥᱥᱚᱨ ᱦᱚᱦᱚᱣᱟᱭ ᱨᱮᱱᱟᱜ ᱴᱷᱟᱶ ᱠᱟᱱᱟ᱾ ᱢᱚᱱᱫᱤᱨ ᱵᱚᱱ ᱧᱮᱞ ᱞᱮᱠᱷᱟᱱ ᱚᱱᱟ ᱥᱟᱶᱛᱮ ᱟᱵᱚᱣᱟᱜ ᱢᱚᱱᱮᱨᱮ ᱪᱮᱫ ᱦᱤᱡᱩᱜᱼᱟ? ᱱᱚᱰᱮ ᱫᱚ ᱦᱤᱱᱫᱩ ᱡᱟᱹᱛᱤᱭᱟᱜ ᱵᱟᱥ ᱢᱮᱱᱟᱜᱼᱟ᱾ ᱚᱱᱠᱟᱜᱮ ᱛᱩᱲᱩᱠ ᱠᱚᱣᱟᱜ ᱡᱟᱦᱟᱸ ᱟᱵᱚ ᱱᱚᱣᱟ ᱢᱚᱥᱡᱤᱫ ᱵᱚᱱ ᱧᱮᱞ ᱧᱟᱢ ᱞᱮᱠᱷᱟᱱ ᱟᱵᱚ ᱥᱟᱵᱷᱟᱵᱤᱠ ᱵᱷᱟᱵᱛᱮ ᱠᱩᱠᱞᱤ ᱨᱮᱱᱟᱜ ᱠᱳᱱᱳ ᱠᱟᱨᱚᱱ ᱵᱟᱹᱱᱩᱜᱼᱟ᱾ ᱡᱚᱛᱚ ᱦᱚᱲ ᱵᱚᱱ ᱵᱟᱲᱟᱭᱟ ᱱᱚᱰᱮ ᱫᱚ ᱛᱩᱲᱩᱠ ᱵᱚᱭᱦᱟ ᱠᱚ ᱢᱮᱱᱟᱜ ᱠᱚᱣᱟ᱾ ᱠᱟᱨᱚᱱ ᱚᱱᱟ ᱢᱚᱥᱡᱤᱫ ᱨᱮᱫᱚ ᱚᱞ ᱵᱟᱝ ᱛᱟᱦᱮᱱᱟ ᱪᱮᱛᱟᱱ ᱨᱮ ᱡᱮ ᱱᱚᱣᱟ ᱫᱚ ᱤᱥᱞᱟᱢ ᱫᱷᱚᱨᱢᱚ ᱠᱟᱱᱟ᱾ ᱱᱚᱣᱟ ᱠᱷᱨᱤᱥᱴᱟᱱ, ᱪᱮᱫ ᱤᱧ ᱢᱮᱱᱟ, ᱱᱩᱠᱩ ᱤᱥᱟᱹᱭ ᱠᱚᱣᱟᱜ ᱜᱤᱨᱡᱟ ᱦᱚᱸ ᱵᱚᱱ ᱧᱮᱞ ᱞᱮᱠᱷᱟᱱ ᱚᱱᱟ ᱜᱤᱨᱡᱟ ᱪᱮᱛᱟᱱ ᱨᱮᱫᱚ ᱠᱤᱱᱛᱩ ᱚᱞ ᱫᱚ ᱵᱟᱝ ᱛᱟᱦᱮᱱᱟ ᱡᱮ ᱠᱷᱨᱤᱥᱴᱚ ᱫᱷᱚᱨᱢᱚ᱾ ᱚᱱᱟ ᱫᱚ, ᱚᱱᱟ ᱜᱤᱨᱡᱟ ᱢᱟᱱᱮ ᱜᱮ ᱠᱷᱨᱤᱥᱴᱚ ᱫᱷᱚᱨᱢᱚᱣᱟᱜ ᱵᱟᱭᱵᱮᱞ ᱨᱮᱱᱟᱜ ᱠᱟᱛᱷᱟ, ᱚᱸᱰᱮ ᱫᱚ ᱠᱩᱨᱟᱱ ᱨᱮᱱᱟᱜ ᱠᱟᱛᱷᱟ᱾ ᱛᱮᱢᱱᱤ ᱟᱵᱚ ᱡᱟᱦᱮᱨ ᱢᱟᱱᱮ ᱜᱮ ᱦᱩᱭᱩᱜ ᱠᱟᱱᱟ ᱥᱟᱹᱨᱤ ᱫᱷᱚᱨᱚᱢ ᱨᱮᱱᱟᱜ ᱠᱟᱛᱷᱟ, ᱡᱚᱢᱥᱤᱢ ᱵᱤᱱᱛᱤ ᱜᱨᱚᱱᱛᱷᱚ ᱨᱮᱱᱟᱜ ᱠᱟᱛᱷᱟ᱾ ᱱᱚᱜᱼᱚ ᱱᱟ ᱟᱥᱚᱞ ᱡᱟᱭᱜᱟ ᱠᱚ ᱫᱷᱚᱨᱢᱚ ᱥᱚᱢᱵᱚᱱᱫᱷᱮ ᱡᱩᱫᱤ ᱥᱚᱪᱪᱷᱚ ᱫᱷᱟᱨᱚᱱᱟ, ᱯᱩᱥᱴᱟᱹᱣ ᱫᱷᱟᱨᱚᱱᱟ ᱵᱟᱝ ᱛᱟᱦᱮᱱᱟ ᱟᱵᱚ ᱥᱟᱱᱛᱟᱲ ᱥᱚᱢᱟᱡᱽ ᱨᱮᱱ ᱦᱚᱲ ᱠᱚᱣᱟᱜ, ᱛᱟᱦᱚᱞᱮ ᱱᱚᱣᱟ ᱥᱚᱢᱟᱡᱽ ᱫᱚ, ᱟᱵᱚᱣᱟᱜ ᱫᱷᱚᱨᱚᱢ ᱫᱚ ᱦᱟᱹᱵᱩᱡ ᱪᱟᱹᱵᱩᱡ ᱜᱮᱵᱚᱱ ᱞᱟᱹᱭᱟ᱾ ᱠᱟᱨᱚᱱ ᱡᱤᱱᱤᱥ ᱦᱩᱭᱩᱜ ᱠᱟᱱᱟ, ᱮᱠᱢᱟᱛᱨᱚ ᱥᱟᱱᱛᱟᱲ ᱜᱮ ᱯᱨᱤᱛᱷᱤᱵᱤ ᱨᱮᱱ ᱡᱟᱦᱮᱨ ᱠᱚ ᱵᱮᱨᱮᱫᱟ, ᱮᱠᱢᱟᱛᱨᱚ ᱥᱟᱹᱨᱤ ᱫᱷᱚᱨᱚᱢ ᱨᱮᱱ ᱦᱚᱲ ᱜᱮ᱾ ᱟᱹᱫᱤᱵᱟᱹᱥᱤ ᱵᱚᱥᱛᱤ ᱨᱮ ᱦᱟᱡᱟᱨ ᱜᱚᱱᱰᱟ ᱟᱹᱫᱤᱵᱟᱹᱥᱤ ᱠᱚ ᱢᱮᱱᱟᱜ ᱠᱚᱣᱟ, ᱡᱟᱦᱮᱨ ᱫᱚ ᱵᱟᱠᱚ ᱵᱮᱨᱮᱫᱟ᱾ ᱡᱟᱦᱮᱨ ᱠᱚ ᱵᱮᱨᱮᱫᱟ ᱩᱱᱠᱩ ᱮᱠᱫᱚᱢ ᱠᱷᱟᱹᱴᱤ ᱡᱟᱦᱟᱸᱭ ᱥᱟᱱᱛᱟᱲ ᱠᱟᱱ ᱠᱚ᱾ ᱟᱫᱚ ᱱᱚᱜᱼᱚ ᱱᱟ ᱠᱟᱛᱷᱟ ᱟᱵᱚ ᱛᱤᱦᱤᱧ ᱱᱚᱜᱼᱚᱭ ᱟᱵᱚᱣᱟᱜ ᱞᱟᱠᱪᱟᱨ, ᱟᱵᱚᱣᱟᱜ ᱱᱚᱜᱼᱚᱭ ᱫᱟᱸᱥᱟᱭ ᱨᱮᱱᱟᱜ ᱠᱟᱛᱷᱟ, ᱫᱟᱸᱥᱟᱭ ᱨᱮᱱᱟᱜ ᱠᱟᱛᱷᱟᱢ ᱞᱟᱹᱭ ᱠᱮᱫᱟ᱾ ᱡᱟᱦᱮᱨ ᱨᱮᱫᱚ ᱩᱱᱤ ᱴᱷᱟᱹᱠᱩᱨ ᱜᱮ ᱢᱟᱨᱟᱝ ᱵᱩᱨᱩ ᱡᱟᱦᱮᱨ ᱮᱨᱟ ᱧᱩᱛ ᱛᱮᱵᱚᱱ ᱢᱟᱱᱟᱣᱮᱫ ᱠᱤᱱᱟ, ᱟᱨ ᱫᱟᱸᱥᱟᱭ ᱨᱮᱫᱚ ᱴᱷᱟᱹᱠᱩᱨ ᱟᱨ ᱴᱷᱟᱹᱠᱨᱟᱹᱱ ᱨᱩᱯ ᱛᱮ᱾ ᱱᱚᱜᱼᱚ ᱱᱟ ᱟᱵᱚ ᱫᱤᱥᱚᱢ ᱫᱟᱸᱥᱟᱭ, ᱵᱟᱦᱟ, ᱥᱚᱦᱨᱟᱭ, ᱫᱟᱸᱥᱟᱭ, ᱠᱟᱨᱟᱢ, ᱩᱱᱤ ᱴᱷᱟᱹᱠᱩᱨ ᱟᱨ ᱴᱷᱟᱹᱠᱨᱟᱹᱱᱟᱜ ᱜᱮ ᱵᱤᱵᱷᱤᱱᱱᱚ ᱧᱩᱛᱩᱢ ᱠᱟᱱᱟ᱾ ᱟᱵᱚ ᱡᱟᱦᱮᱨ ᱨᱮᱫᱚ ᱩᱱᱠᱤᱱ ᱢᱟᱨᱟᱝ ᱵᱩᱨᱩ, ᱡᱟᱦᱮᱨ ᱮᱨᱟ ᱧᱩᱛᱩᱢ ᱛᱮᱵᱚᱱ ᱢᱟᱱᱟᱣᱮᱫ ᱠᱤᱱᱟ᱾ ᱫᱟᱸᱥᱟᱭ ᱨᱮᱫᱚ ᱟᱵᱚ ᱱᱚᱰᱮ ᱫᱚᱵᱚᱱ ᱴᱷᱟᱹᱠᱩᱨ ᱟᱨ ᱴᱷᱟᱹᱠᱨᱟᱹᱱ᱾ ᱟᱫᱚ ᱱᱚᱜᱼᱚᱭ ᱛᱟᱵᱚᱱ ᱟᱵᱚᱣᱟᱜ ᱢᱟᱱᱮ ᱫᱟᱸᱥᱟᱭ ᱨᱮᱱᱟᱜ ᱦᱮᱛᱩ᱾ ᱟᱫᱚ ᱱᱚᱣᱟ ᱟᱵᱚᱨᱮᱱ ᱱᱤᱭᱩ ᱡᱮᱱᱟᱨᱮᱥᱚᱱ ᱠᱚ ᱥᱮ ᱱᱤᱛ ᱨᱮᱱ ᱦᱚᱲ ᱠᱚ ᱵᱷᱟᱹᱜᱤ ᱞᱮᱠᱟ ᱡᱩᱫᱤ ᱵᱟᱠᱚ ᱵᱟᱰᱟᱭᱟ, ᱥᱮᱨᱮᱧ ᱵᱟᱭ ᱵᱟᱰᱟᱭᱟ, ᱤᱧ ᱚᱠᱚᱭᱟᱜ ᱠᱟᱛᱷᱟᱧ ᱟᱥᱮᱱ ᱮᱫᱟ, ᱚᱠᱚᱭ ᱴᱷᱮᱱ ᱤᱧᱟᱹᱜ ᱫᱩᱠᱷᱮᱨ ᱠᱟᱛᱷᱟᱧ ᱞᱟᱹᱭ ᱮᱫᱟ, ᱟᱨ ᱱᱚᱣᱟ ᱫᱩᱠ ᱠᱷᱚᱱ ᱤᱧ ᱚᱠᱚᱭᱮ ᱚᱣᱟᱨᱤᱧᱟ? ᱡᱚᱛᱚ ᱦᱚᱲ ᱜᱮ ᱟᱠᱚᱨᱮᱱ ᱵᱚᱸᱜᱟ ᱵᱩᱨᱩ ᱴᱷᱮᱱ ᱠᱚ ᱥᱩᱯᱨᱩᱫᱚᱜ ᱠᱟᱱᱟ᱾ ᱛᱮᱦᱤᱧ ᱱᱚᱜᱼᱚᱭ ᱫᱟᱸᱥᱟᱭ ᱵᱚᱸᱜᱟ ᱵᱚᱞᱚᱭᱮᱱᱟ, ᱦᱤᱱᱫᱩ ᱠᱚᱣᱟᱜ ᱟᱠᱚᱣᱟᱜ ᱫᱩᱠ ᱵᱤᱯᱚᱫ ᱛᱟᱨᱤᱱᱤ, ᱫᱩᱠᱠᱷᱚ ᱦᱟᱨᱤᱱᱤ, ᱩᱱᱤ ᱟᱠᱚᱨᱮᱱ ᱫᱩᱨᱜᱟᱹ ᱵᱚᱸᱜᱟ ᱟᱠᱚ ᱠᱚ ᱩᱱᱤ ᱠᱚ ᱢᱟᱱᱟᱣ ᱛᱮ ᱠᱟᱱᱟ᱾ ᱟᱵᱚ ᱫᱚ ᱟᱵᱚᱣᱟᱜ ᱫᱩᱠ ᱚᱠᱚᱭ ᱴᱷᱮᱱ ᱵᱚᱱ ᱞᱟᱹᱭᱫᱟ? ᱟᱵᱚ ᱴᱷᱟᱹᱠᱩᱨ ᱴᱷᱮᱱ ᱵᱚᱱ ᱢᱮᱱᱫᱟ᱾ ᱟᱵᱚᱣᱟᱜ ᱫᱩᱠ ᱦᱚᱸ, ᱟᱵᱚᱣᱟᱜ ᱫᱩᱠ ᱠᱚ ᱫᱷᱟᱥᱟᱣ ᱛᱟᱵᱚᱱ ᱢᱟᱠᱚ, ᱟᱵᱚᱣᱟᱜ ᱫᱩᱠ ᱠᱷᱚᱱᱮ ᱩᱫᱩᱜ ᱞᱮ ᱢᱮ ᱜᱚᱸᱥᱟᱭ᱾ ᱱᱚᱜᱼᱚ ᱱᱟ ᱜᱮ ᱠᱟᱱᱟ ᱟᱥᱚᱞ᱾ ᱟᱹᱰᱤ ᱦᱚᱲ ᱟᱹᱰᱤ ᱨᱚᱠᱚᱢ ᱠᱚ ᱮᱞᱳᱢᱮᱞᱳ ᱠᱟᱛᱷᱟ ᱠᱚ ᱞᱟᱹᱭᱟ, ᱠᱤᱱᱛᱩ ᱟᱢᱟᱜ ᱫᱷᱚᱨᱢᱚ ᱨᱮᱱᱟᱜ ᱟᱥᱚᱞ ᱨᱩᱯ ᱧᱮᱞ ᱴᱷᱟᱹᱣᱠᱟᱹ᱾ ᱟᱫᱚ ᱱᱚᱣᱟ ᱯᱨᱤᱛᱷᱤᱵᱤ ᱨᱮᱫᱚ ᱢᱤᱫᱴᱟᱝ ᱜᱮ ᱫᱷᱚᱨᱢᱚ ᱫᱚ ᱢᱮᱱᱟᱜᱼᱟ, ᱚᱱᱟ ᱫᱚ ᱥᱟᱹᱨᱤ᱾ ᱚᱱᱟ ᱫᱚ ᱚᱠᱚᱭ ᱫᱚᱠᱚ ᱮᱴᱟᱜ ᱡᱷᱚᱛᱚ ᱫᱷᱚᱨᱚᱢ ᱜᱮ, ᱯᱨᱤᱛᱷᱤᱵᱤ ᱨᱮᱱᱟᱜ ᱛᱤᱱᱟᱹᱜ ᱫᱷᱚᱨᱚᱢ ᱢᱮᱱᱟᱜᱼᱟ, ᱮᱠᱫᱚᱢ ᱡᱷᱚᱛᱚ ᱜᱮ ᱥᱟᱹᱨᱤ ᱪᱮᱛᱟᱱ ᱨᱮ ᱛᱤᱸᱜᱩ ᱢᱮᱱᱟᱜᱼᱟ᱾ ᱟᱫᱚ ᱱᱚᱜᱼᱚ ᱱᱟ ᱠᱟᱛᱷᱟ ᱡᱷᱚᱛᱚ ᱫᱷᱚᱨᱚᱢ ᱟᱢ ᱛᱩᱲᱩᱠ ᱠᱩᱞᱤ ᱠᱚᱢ, ᱛᱩᱲᱩᱠ ᱠᱚ ᱞᱟᱹᱭᱟ, "ᱟᱞᱮᱭᱟᱜ ᱫᱷᱚᱨᱚᱢ ᱫᱚ ᱥᱟᱹᱨᱤ ᱪᱮᱛᱟᱱ ᱨᱮ ᱛᱤᱸᱜᱩ ᱢᱮᱱᱟᱜᱼᱟ᱾" ᱤᱥᱞᱟᱢ ᱠᱚ ᱢᱮᱛᱟᱜᱼᱟ, ᱤᱥᱞᱟᱢ ᱫᱷᱚᱨᱢᱚ ᱫᱚ᱾ ᱛᱮᱢᱱᱤ ᱟᱢ ᱫᱚ ᱠᱷᱨᱤᱥᱴᱟᱱ ᱠᱚ ᱠᱩᱞᱤ ᱠᱚᱣᱟ, "ᱟᱞᱮᱭᱟᱜ ᱫᱷᱚᱨᱚᱢ ᱫᱚ ᱥᱟᱹᱨᱤ ᱪᱮᱛᱟᱱ ᱨᱮ ᱛᱤᱸᱜᱩ ᱢᱮᱱᱟᱜᱼᱟ᱾" ᱟᱵᱚ ᱚᱱᱮ ᱚᱱᱠᱟ ᱜᱮ ᱟᱵᱚᱣᱟᱜ ᱫᱷᱚᱨᱚᱢ ᱫᱚ ᱟᱵᱚ ᱫᱚ ᱥᱚᱨᱟᱥᱚᱨᱤ ᱞᱟᱹᱭ ᱩᱛᱟᱹᱨ ᱠᱟᱫᱟ, ᱥᱚᱡᱷᱮ ᱠᱟᱛᱷᱟ, ᱠᱳᱱᱳ ᱤᱭᱟᱹ ᱫᱚ ᱵᱟᱝ ᱠᱟᱱᱟ, ᱢᱟᱱᱮ ᱟᱹᱪᱩᱨ ᱵᱤᱦᱩᱨ ᱠᱟᱛᱮ ᱫᱚ ᱵᱟᱝ᱾ ᱟᱵᱚ ᱫᱚ ᱮᱠᱟᱞ ᱥᱟᱹᱨᱤ ᱫᱷᱚᱨᱚᱢ ᱦᱚᱲ᱾ ᱱᱚᱜᱼᱚ ᱱᱟ ᱠᱟᱛᱷᱟ, ᱱᱚᱜᱼᱚᱭ ᱡᱮ ᱟᱵᱚᱣᱟᱜ, ᱤᱧ ᱡᱟᱦᱟᱸᱧ ᱨᱚᱲ ᱫᱟᱲᱮᱭᱟᱜ ᱠᱟᱱᱟ, ᱡᱟᱦᱟᱸ ᱠᱟᱛᱷᱟ ᱛᱮ ᱱᱚᱜᱼᱚᱭ ᱟᱞᱟᱝ ᱞᱟᱝ ᱨᱚᱯᱚᱲ ᱠᱟᱱᱟ, ᱟᱞᱟᱝ ᱛᱟᱞᱟᱨᱮ ᱠᱤᱱᱛᱩ ᱩᱱᱤ ᱴᱷᱟᱹᱠᱩᱨᱟᱜ ᱡᱤᱣᱤ ᱜᱮ ᱢᱮᱱᱟᱜᱼᱟ᱾ ᱴᱷᱟᱹᱠᱩᱨᱟᱜ ᱡᱤᱣᱤ ᱛᱮ ᱟᱞᱟᱝᱟᱜ ᱡᱤᱭᱚᱱ, ᱥᱮ ᱟᱵᱚ ᱥᱟᱱᱟᱢ ᱦᱚᱲᱟᱜ ᱡᱤᱭᱚᱱ᱾ ᱱᱚᱜᱼᱚ ᱱᱟ ᱴᱷᱟᱹᱠᱩᱨᱟᱜ ᱡᱤᱣᱤ ᱡᱩᱫᱤ, ᱡᱤᱣᱤ ᱜᱮ ᱦᱩᱭᱩᱜ ᱠᱟᱱᱟ, ᱢᱟᱱᱮ ᱴᱷᱟᱹᱠᱩᱨ ᱫᱚ ᱟᱵᱚ ᱴᱷᱮᱱ ᱡᱤᱣᱤ ᱨᱩᱯ ᱛᱮ ᱢᱮᱱᱟᱭᱟ᱾ ᱟᱫᱚ ᱱᱚᱜᱼᱚ ᱱᱟ ᱠᱟᱛᱷᱟ ᱡᱚᱛᱚ ᱫᱤᱱ ᱟᱵᱚ ᱢᱟᱹᱱᱢᱤ ᱛᱟᱞᱟᱨᱮ ᱟᱵᱚᱨᱮᱱ ᱯᱚᱝ ᱯᱚᱝᱲᱟ ᱠᱚ, ᱟᱵᱚᱨᱮᱱ ᱵᱤᱨᱫᱟᱹᱞᱤ ᱠᱚ ᱥᱚᱴᱷᱤᱠ ᱫᱷᱟᱨᱚᱱᱟ ᱵᱟᱝ ᱦᱮᱡ ᱟᱠᱚᱣᱟ, ᱛᱟᱦᱚᱞᱮ ᱴᱷᱟᱹᱠᱩᱨ ᱡᱮ ᱟᱠᱚᱨᱮᱱ ᱦᱚᱸ ᱢᱮᱱᱟᱭᱟ, ᱟᱠᱚᱨᱮᱱ ᱵᱚᱸᱜᱟ ᱦᱚᱸ ᱟᱠᱚ ᱡᱮ ᱴᱷᱟᱹᱠᱩᱨ ᱡᱮ ᱟᱠᱚᱭ ᱥᱮᱯᱮᱧ ᱫᱚᱦᱚ ᱟᱠᱟᱫ ᱠᱚᱣᱟ, ᱱᱚᱜᱼᱚ ᱱᱟ ᱡᱟᱭᱜᱟ ᱡᱩᱫᱤ ᱟᱵᱚ ᱵᱟᱵᱚᱱ ᱢᱟᱱᱚᱛᱟ, ᱟᱵᱚ ᱫᱚ ᱟᱵᱚ ᱞᱮᱠᱟ, ᱮᱴᱟᱜ ᱦᱚᱲ ᱮᱴᱟᱜ ᱞᱮᱠᱟ ᱜᱮ᱾ ᱠᱤᱱᱛᱩ ᱱᱚᱜᱼᱚ ᱱᱟ ᱟᱵᱚ ᱥᱟᱱᱛᱟᱲᱟᱜ ᱚᱥᱛᱤᱛᱛᱚ ᱵᱟᱧᱪᱟᱣ ᱫᱚᱦᱚᱭ ᱦᱩᱭᱩᱜ ᱠᱟᱱᱟ, ᱥᱟᱱᱛᱟᱲ ᱡᱟᱹᱛᱤ ᱥᱚᱛᱛᱟ ᱵᱟᱧᱪᱟᱣ ᱫᱚᱦᱚᱭ ᱦᱩᱭᱩᱜ ᱠᱟᱱᱟ, ᱥᱟᱱᱛᱟᱲ ᱟᱛᱢᱚ ᱯᱚᱨᱤᱪᱚᱭ ᱡᱩᱫᱤ ᱫᱚᱦᱚᱭ ᱦᱩᱭᱩᱜ ᱛᱟᱢ ᱠᱷᱟᱱ, ᱟᱢ ᱫᱚ ᱟᱢ ᱞᱮᱠᱟ ᱯᱚᱨᱤᱪᱚᱭ ᱫᱚᱦᱚᱭ ᱛᱟᱢ᱾ ᱟᱢ ᱫᱚ ᱟᱢ ᱞᱮᱠᱟ ᱛᱮᱜᱮ ᱥᱮᱨᱮᱧ ᱢᱮ, ᱟᱢᱟᱜ ᱥᱮᱨᱮᱧ ᱟᱞᱟᱫᱟ ᱛᱟᱢᱟ, ᱟᱢᱟᱜ ᱨᱟᱦᱟ ᱟᱞᱟᱫᱟ ᱛᱟᱢᱟ, ᱟᱢᱟᱜ ᱨᱩ ᱟᱞᱟᱫᱟ ᱛᱟᱢᱟ᱾ ᱟᱢ ᱱᱚᱜᱼᱚ ᱱᱚᱰᱮ ᱠᱷᱚᱱ ᱟᱹᱫᱤᱵᱟᱹᱥᱤ ᱜᱳᱥᱴᱤ ᱨᱮᱱ ᱦᱟᱡᱟᱨ ᱜᱚᱱᱰᱟ ᱠᱚ ᱦᱩᱭ ᱫᱟᱲᱮᱭᱟᱜᱼᱟ, ᱠᱤᱱᱛᱩ ᱛᱮᱦᱮᱧ ᱱᱚᱜᱼᱚᱭ ᱥᱚᱦᱨᱟᱭ, ᱫᱟᱸᱥᱟᱭᱚᱜ ᱠᱟᱱᱟ ᱵᱚ, ᱫᱟᱸᱥᱟᱭ ᱚᱠᱚᱭ ᱠᱚ ᱮᱱᱮᱡᱟ ᱱᱚᱝᱠᱟ? ᱮᱠᱢᱟᱛᱨᱚ ᱥᱟᱱᱛᱟᱲ ᱴᱷᱟᱹᱠᱩᱨ ᱴᱷᱮᱱ ᱥᱩᱯᱨᱩᱫᱚᱜ ᱞᱟᱹᱜᱤᱫ ᱛᱮ᱾ ᱚᱱᱟ ᱥᱮᱨᱮᱧ ᱫᱚ ᱴᱷᱟᱹᱠᱩᱨ ᱴᱷᱮᱱ ᱦᱤᱨᱞᱟᱹ ᱞᱟᱹᱜᱤᱫ ᱛᱮᱜᱮ ᱟᱵᱚᱣᱟᱜ ᱥᱮᱨᱮᱧ᱾ ᱫᱩᱠ ᱠᱷᱚᱱ ᱟᱵᱚ ᱫᱩᱜᱚᱜ ᱨᱮᱱ ᱡᱟᱦᱟᱸᱭ ᱠᱟᱱᱟᱭ ᱥᱤᱨᱡᱚᱱᱤᱭᱟᱹ ᱴᱷᱟᱹᱠᱩᱨ, ᱩᱱᱤ ᱴᱷᱮᱱ ᱜᱮ ᱜᱚᱸᱥᱟᱭ, ᱟᱞᱮ ᱞᱮ ᱵᱟᱹᱲᱤᱡ ᱠᱟᱫᱟ ᱥᱮ ᱠᱟᱹᱭ ᱠᱟᱫᱟᱞᱮ, ᱫᱩᱠ ᱯᱟᱯ ᱞᱮ ᱧᱟᱢ ᱠᱟᱫᱟ, ᱜᱚᱸᱥᱟᱭ, ᱟᱢᱜᱮ ᱟᱞᱮ ᱚᱣᱟᱨ ᱠᱟᱞᱮ ᱢᱮ, ᱱᱚᱣᱟ ᱫᱩᱠ ᱠᱷᱚᱱ ᱟᱢᱜᱮ ᱫᱩᱜ ᱠᱟᱞᱮ ᱢᱮ᱾ ᱱᱚᱣᱟ ᱜᱮ ᱦᱩᱭᱩᱜ ᱠᱟᱱᱟ ᱢᱩᱞ ᱠᱟᱛᱷᱟ᱾ ᱟᱞᱮᱭᱟᱜ ᱫᱩᱠ ᱟᱢ ᱴᱷᱮᱱ ᱞᱮ ᱱᱮᱦᱚᱨᱚᱜ ᱠᱟᱱᱟ, ᱟᱞᱮ ᱫᱩᱠ ᱫᱷᱟᱥᱟᱣ ᱜᱤᱰᱤ ᱠᱟᱜ ᱢᱮ ᱜᱚᱸᱥᱟᱭ᱾ ᱟᱞᱮ ᱦᱮᱥᱮᱡ ᱥᱮᱠᱮᱡ ᱨᱟᱹᱥᱠᱟᱹ ᱛᱟᱞᱟᱨᱮ ᱟᱞᱮ ᱫᱚᱦᱚ ᱠᱟᱛᱮ ᱟᱢᱟᱜ ᱜᱩᱱᱤ ᱠᱟᱛᱷᱟ ᱞᱮ ᱟᱥᱮᱱᱟ᱾ ᱱᱚᱣᱟ ᱠᱟᱛᱷᱟ ᱦᱩᱭᱩᱜ ᱠᱟᱱᱟ ᱢᱩᱞ ᱠᱟᱛᱷᱟ᱾ ᱜᱚᱝᱠᱮ, ᱱᱚᱣᱟ ᱥᱟᱶᱛᱮ ᱡᱟᱦᱟᱸ ᱞᱮᱠᱟ ᱦᱟᱸᱜ ᱟᱭᱢᱟ ᱦᱚᱲ ᱜᱮ ᱚᱱᱟ ᱥᱟᱶᱛᱮ ᱟᱭᱢᱟ ᱜᱟᱱ ᱯᱚᱛᱚᱵ ᱯᱩᱛᱷᱤ ᱨᱮ ᱱᱚᱝᱠᱟ ᱚᱞ ᱟᱠᱟᱱᱟ ᱡᱮ ᱦᱩᱫᱩᱲ ᱫᱩᱨᱜᱟᱹ ᱥᱮ ᱢᱚᱦᱤᱥᱟᱥᱩᱨ ᱥᱟᱞᱟᱜ ᱮ ᱞᱟᱹᱲᱦᱟᱹᱭ ᱞᱮᱱᱟᱭ ᱫᱩᱨᱜᱟᱹ ᱵᱚᱸᱜᱟ, ᱚᱱᱟ ᱫᱟᱨᱟᱭ ᱛᱮᱜᱮ ᱱᱚᱣᱟ ᱫᱟᱸᱥᱟᱭ ᱮᱦᱚᱵ ᱟᱠᱟᱱᱟ᱾ ᱮᱱᱠᱷᱟᱱ ᱱᱚᱣᱟ ᱤᱫᱤ ᱠᱟᱛᱮ ᱪᱮᱫ ᱮᱢ ᱢᱮᱱᱟ? ᱵᱷᱩᱣᱟᱹᱝ ᱫᱚ, ᱦᱮᱸ᱾ ᱟᱫᱚ ᱱᱚᱜᱼᱚᱭ ᱡᱮ ᱦᱩᱫᱩᱲᱮ ᱵᱷᱩᱣᱟᱹᱝ, ᱟᱫᱚ ᱦᱩᱫᱩᱲ ᱫᱩᱨᱜᱟᱹ ᱠᱚ ᱞᱟᱹᱭᱫᱟ, ᱱᱟᱜᱟᱢ ᱨᱮ ᱱᱚᱣᱟ ᱠᱚᱫᱚ ᱠᱚ ᱞᱟᱹᱭᱫᱟ, ᱠᱤᱱᱛᱩ ᱱᱟᱜᱟᱢ ᱫᱚ ᱚᱱᱠᱟ ᱴᱷᱤᱠ ᱦᱚᱸ ᱵᱟᱹᱱᱩᱜᱼᱟ᱾ ᱟᱫᱚ ᱦᱩᱫᱩᱲ, ᱱᱚᱣᱟ ᱥᱮᱨᱮᱧ ᱛᱟᱦᱞᱮ ᱟᱵᱚᱣᱟᱜ ᱱᱚᱜᱼᱚᱭ ᱡᱮ ᱱᱩᱱ ᱢᱟᱨᱟᱝ ᱦᱩᱫᱩᱲ ᱢᱤᱫᱴᱟᱝ ᱵᱮᱠᱛᱤ, ᱱᱩᱭ ᱡᱩᱫᱤ ᱥᱟᱹᱨᱤᱜᱮ ᱦᱚᱲ ᱦᱩᱭ ᱠᱚᱜᱼᱟ, ᱥᱟᱹᱨᱤᱜᱮ ᱚᱱᱟ ᱞᱟᱹᱲᱦᱟᱹᱭ ᱩᱱᱠᱩ ᱥᱚᱸᱜᱮ ᱦᱩᱭ ᱠᱚᱜᱼᱟ, ᱱᱟᱜᱟᱢ ᱩᱞᱴᱟᱹ ᱞᱮᱠᱟ ᱚᱞ ᱠᱚᱜᱼᱟ᱾ ᱠᱟᱨᱚᱱ ᱡᱮ ᱥᱤᱫᱩ ᱠᱟᱹᱱᱦᱩ ᱠᱚ ᱱᱩᱱᱟᱹᱜ ᱦᱚᱲ, ᱥᱤᱫᱩ ᱠᱟᱹᱱᱦᱩᱣᱟᱜ ᱞᱟᱹᱲᱦᱟᱹᱭ ᱨᱮ, ᱥᱟᱱᱛᱟᱲᱟᱜ ᱵᱤᱫᱽᱨᱳᱦᱚ ᱨᱮ, ᱟᱢ ᱢᱚᱱᱮ ᱠᱟᱜ ᱢᱮ, ᱚᱸᱰᱮ 80-85 ᱦᱟᱡᱟᱨ ᱠᱚ ᱜᱚᱡ ᱞᱮᱱᱟ᱾ ᱩᱱᱨᱮ ᱚᱱᱠᱟ ᱫᱩᱠ ᱫᱩᱠ ᱠᱟᱛᱮ ᱵᱟᱠᱚ ᱞᱟᱹᱭ ᱞᱮᱫᱟ, ᱥᱩᱫᱷᱩ ᱥᱮᱨᱮᱧ ᱠᱟᱛᱮ, ᱚᱱᱟ ᱢᱤᱫ ᱵᱟᱨ ᱥᱮᱨᱮᱧ ᱠᱟᱛᱮ, ᱪᱮᱫᱟᱜ ᱫᱚ ᱠᱟᱹᱱᱦᱩ ᱦᱩᱞ ᱦᱩᱞᱮᱢ ᱢᱮᱱᱮᱱ, ᱪᱮᱫᱟᱜ ᱫᱚ ᱥᱤᱫᱩ ᱢᱟᱭᱟᱢ ᱛᱮᱫᱚᱢ ᱩᱢᱮᱱᱮᱱ, ᱦᱮᱸ, ᱵᱮᱯᱟᱨᱤᱭᱟᱹ ᱦᱚᱲ ᱫᱚ ᱦᱟᱨᱮ ᱫᱤᱥᱚᱢ ᱫᱚᱠᱚ ᱦᱩᱭᱩᱜ᱾ ᱟᱫᱚ ᱱᱚᱜᱼᱚ ᱱᱟ ᱥᱮᱨᱮᱧ ᱠᱚ ᱵᱟᱲᱟᱭ ᱛᱮ ᱚᱱᱮ ᱚᱱᱟ ᱩᱱᱟᱹᱜ ᱦᱚᱲ ᱠᱚ ᱜᱚᱡ ᱮᱱᱟ, ᱩᱱᱨᱮ ᱩᱱᱟᱹᱜ ᱦᱟᱭ ᱦᱟᱭ ᱠᱟᱛᱮ ᱵᱟᱠᱚ ᱥᱮᱨᱮᱧ ᱟᱠᱟᱫᱟ᱾ ᱟᱨ ᱢᱤᱫᱴᱟᱝ ᱦᱩᱫᱩᱲ ᱫᱩᱨᱜᱟᱹ, ᱦᱮᱸ, ᱩᱱᱤᱭᱟᱜ ᱱᱟᱜᱟᱢ ᱮᱴᱟᱜ ᱨᱚᱠᱚᱢ ᱠᱟᱛᱮ ᱵᱮᱠᱠᱷᱟ ᱠᱟᱛᱮ, ᱚᱯᱚᱵᱮᱠᱠᱷᱟ ᱠᱟᱛᱮ ᱟᱢᱟᱜ ᱢᱤᱫᱴᱟᱝ ᱫᱷᱚᱨᱢᱤᱭᱚ ᱪᱚᱨᱪᱟ ᱟᱢ ᱡᱩᱫᱤ ᱮᱴᱟᱜ ᱦᱚᱲ ᱥᱟᱝ ᱮᱢ ᱛᱩᱞᱚᱱᱟ, ᱫᱤᱠᱩᱣᱟᱜ, ᱟᱵᱚ ᱟᱹᱰᱤ ᱦᱚᱲ ᱠᱚ ᱢᱮᱱᱟ ᱩᱱᱤ, ᱢᱟᱱᱮ ᱦᱩᱫᱩᱲ ᱫᱩᱨᱜᱟᱹ ᱠᱚ ᱤᱭᱟᱹ ᱠᱟᱫᱮᱭᱟ, ᱢᱟᱱᱮ ᱪᱮᱫ ᱠᱚ ᱠᱷᱮᱪᱟ ᱠᱟᱫᱮᱭᱟ᱾ ᱩᱱᱠᱩ ᱫᱚ ᱩᱱᱠᱩᱣᱟᱜ ᱵᱚᱸᱜᱟ ᱵᱩᱨᱩ ᱨᱮᱱᱟᱜ ᱫᱷᱟᱨᱟ ᱠᱟᱱ ᱛᱟᱠᱚᱣᱟ᱾ ᱩᱱᱠᱩᱣᱟᱜ ᱟᱠᱚ ᱩᱱᱤ ᱥᱩᱨ ᱟᱨ ᱚᱥᱩᱨ, ᱱᱚᱜᱼᱚᱱᱟ ᱨᱮᱱᱟᱜ ᱞᱟᱹᱲᱦᱟᱹᱭ ᱠᱟᱱ ᱛᱟᱠᱚᱣᱟ, ᱫᱚৈᱵᱚ ᱵᱷᱟᱵᱽ, ᱦᱮᱸ, ᱟᱨ ᱚᱥᱩᱨ ᱵᱷᱟᱵᱽ᱾ ᱢᱟᱱᱮ ᱟᱨ ᱚᱡᱽᱧᱟᱱ ᱨᱮᱱᱟᱜ ᱞᱟᱹᱲᱦᱟᱹᱭ᱾ ᱟᱢ ᱫᱚ ᱩᱱᱠᱩ ᱨᱮᱱ ᱦᱮᱸᱫᱮ, ᱢᱟᱱᱮ ᱡᱟᱦᱟᱸᱭ ᱠᱨᱳᱫᱷᱤ ᱦᱚᱲ, ᱚᱱᱟ ᱩᱱᱤᱭᱟᱜ ᱨᱩᱯ ᱠᱚ ᱟᱹᱜᱩ ᱠᱟᱛᱮ ᱥᱮ ᱩᱱᱤ ᱦᱩᱭᱩᱜ ᱠᱟᱱᱟ ᱵᱟᱭᱟᱨ ᱠᱟᱰᱟ ᱞᱮᱠᱟᱱ ᱦᱚᱲ᱾ ᱚᱠᱚᱭ ᱦᱚᱸ ᱵᱟᱭ ᱢᱟᱱᱟᱣ ᱠᱚᱣᱟ, ᱜᱩᱨᱩ ᱢᱩᱨᱩ ᱪᱤᱞᱤ ᱦᱚᱸ ᱵᱟᱭ ᱢᱟᱱᱟᱣ ᱠᱚᱣᱟ᱾ ᱨᱟᱹᱜᱤᱭᱟᱱ ᱦᱚᱲ ᱫᱚ ᱡᱚᱛᱚ ᱦᱚᱲ ᱠᱚ ᱜᱚᱡ ᱠᱚᱣᱟ᱾ ᱟᱫᱚ ᱩᱱᱠᱩᱣᱟᱜ ᱡᱮ ᱱᱚᱣᱟ ᱦᱤᱝᱥᱟᱹ ᱡᱚᱭ ᱨᱮᱱᱟᱜ ᱢᱤᱫᱴᱟᱝ ᱯᱨᱚᱛᱤᱠ ᱠᱚ ᱩᱫᱩᱜ ᱠᱟᱫᱟ, ᱯᱨᱚᱛᱤᱠ ᱟᱨ ᱯᱨᱚᱛᱤᱢᱟ᱾ ᱦᱮᱸ, ᱟᱫᱚ ᱱᱚᱜᱼᱚ ᱱᱟ ᱩᱱᱠᱩᱣᱟᱜ ᱢᱤᱫᱴᱟᱝ ᱫᱮᱵ ᱵᱷᱟᱵᱽ ᱟᱨ ᱢᱤᱫᱴᱟᱝ ᱢᱟᱱᱮ ᱚᱥᱩᱨ ᱵᱷᱟᱵᱽ, ᱢᱟᱱᱮ ᱚᱥᱩᱨ ᱵᱷᱟᱵᱽ, ᱢᱟᱱᱮ ᱡᱟᱦᱟᱸ ᱫᱚ ᱢᱤᱫᱴᱟᱝ ᱢᱟᱱᱮ ᱦᱤᱝᱥᱟᱹ ᱨᱮᱱᱟᱜ ᱵᱷᱟᱵᱽ, ᱢᱤᱫᱴᱟᱝ ᱫᱟᱭᱟ ᱨᱮᱱᱟᱜ ᱵᱷᱟᱵᱽ, ᱫᱩᱞᱟᱹᱲ ᱨᱮᱱᱟᱜ ᱵᱷᱟᱵᱽ, ᱟᱨ ᱢᱤᱫᱴᱟᱝ ᱫᱚ ᱦᱤᱝᱥᱟᱹ ᱨᱮᱱᱟᱜ ᱢᱚᱱᱳᱵᱷᱟᱵᱽ, ᱱᱚᱣᱟ ᱯᱨᱚᱛᱤᱠ ᱞᱮᱠᱟᱛᱮ ᱱᱚᱣᱟ ᱠᱚ ᱥᱟᱢᱟᱝ ᱠᱟᱫᱟ᱾ ᱟᱫᱚ ᱱᱚᱣᱟ ᱡᱩᱫᱤ ᱟᱢᱮᱢ ᱞᱟᱹᱭᱟ, ᱩᱱᱠᱩ ᱟᱞᱮ ᱨᱮᱱ ᱜᱮ ᱩᱱᱤ ᱫᱚᱠᱚ ᱜᱚᱡ ᱟᱠᱟᱫᱮᱭᱟ, ᱱᱚᱣᱟ ᱫᱚ ᱟᱹᱰᱤ ᱱᱟᱜᱟᱢ ᱜᱷᱟᱱᱴᱟ ᱦᱩᱭ ᱠᱟᱱᱟ, ᱟᱹᱰᱤ ᱱᱟᱜᱟᱢ ᱧᱮᱞ ᱦᱩᱭ ᱠᱟᱱᱟ᱾